उसको बचाने के लिए, तो उस वक्त चाकू निकाला और मारने शुरू हो गया। ये लोग कहाँ गया था? मेला देखने। कौन सा मेला? ᱟᱵᱚᱨᱮᱱ ᱥᱚᱨᱠᱟᱨ ᱢᱮᱱᱟᱭᱟ, ᱦᱮᱢᱚᱱᱛ ᱥᱚᱨᱠᱟᱨ, ᱱᱤᱛ ᱦᱟᱹᱨᱤᱡ ᱛᱮ ᱟᱵᱚ ᱥᱟᱫᱷᱤᱱᱚᱛᱟ ᱵᱟᱝ ᱮ ᱮᱢ ᱫᱟᱲᱮ ᱟᱠᱟᱫ ᱵᱚᱱᱟ᱾ ᱟᱨ ᱩᱱᱤ ᱜᱮ ᱦᱟᱨ ᱴᱟᱭᱤᱢ ᱦᱟᱨ ᱵᱟᱨ ᱵᱷᱳᱴ ᱨᱮᱵᱚᱱ ᱡᱤᱛᱟᱹᱣ ᱮᱫᱮ ᱠᱟᱱᱟ᱾ ᱟᱹᱰᱤ ᱫᱩᱨᱵᱷᱟᱜᱽᱭᱚ ᱨᱮᱱᱟᱜ ᱵᱮᱯᱟᱨ ᱠᱟᱱᱟ ᱱᱚᱣᱟ ᱫᱚ ᱵᱚᱭᱦᱟ ᱠᱚ᱾ ᱟᱹᱰᱤ ᱛᱮ ᱠᱷᱟᱨᱟᱯ ᱥᱛᱷᱤᱛᱤ ᱨᱮ ᱢᱮᱱᱟᱜ ᱵᱚᱱᱟ᱾ ᱠᱟᱨᱚᱱ ᱪᱮᱫᱟᱜ ᱥᱮ ᱟᱵᱚᱣᱟᱜ ᱫᱤᱥᱚᱢ ᱨᱮ ᱟᱵᱚ ᱥᱩᱠ ᱨᱮ ᱥᱟᱱᱛᱤ ᱨᱮ ᱵᱟᱹᱱᱩᱜ ᱵᱚᱱᱟ᱾ ᱛᱤᱦᱤᱧ ᱮᱴᱟᱜ ᱪᱷᱟᱹᱛᱤᱠ ᱡᱟᱹᱛ ᱴᱷᱮᱱ ᱵᱚᱱ ᱡᱟᱞᱟᱣ ᱦᱚᱪᱚᱜ ᱠᱟᱱᱟ ᱵᱚᱱ, ᱠᱚᱪᱞᱚᱱ ᱦᱚᱪᱚᱜ ᱠᱟᱱᱟ ᱵᱚᱱ, ᱜᱚᱡ ᱦᱟᱡᱟᱢ ᱦᱚᱪᱚᱜ ᱠᱟᱱᱟ ᱵᱚᱱ, ᱡᱩᱢᱤ ᱡᱟᱭᱜᱟ ᱵᱚᱱ ᱞᱩᱴ ᱦᱚᱪᱚᱜ ᱠᱟᱱᱟ, ᱵᱟᱹᱦᱩ ᱠᱩᱲᱤ ᱠᱚ ᱨᱮᱡ ᱮᱫ ᱵᱚᱱᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ, ᱦᱮᱸ ᱥᱮ ᱵᱟᱝ? ᱛᱚᱵᱮ ᱥᱟᱹᱨᱤᱜᱮ ᱱᱚᱣᱟ ᱠᱟᱛᱷᱟ ᱟᱸᱡᱚᱢ ᱠᱟᱛᱮ, ᱱᱚᱣᱟ ᱵᱚᱭᱟᱱ ᱟᱸᱡᱚᱢ ᱠᱟᱛᱮ ᱟᱹᱰᱤ ᱛᱮ ᱠᱚᱥᱴᱚ ᱵᱩᱡᱷᱟᱹᱣ ᱮᱱᱟ᱾ उसके बाद क्या हुआ? मारपीट हुआ बहुत। क्या चीज को लेके? चाकू से। ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱡᱟᱦᱟᱸᱭ ᱵᱟᱹᱵᱩ ᱠᱚᱲᱟ ᱟᱹᱰᱤ ᱠᱟᱡᱟᱠ ᱯᱮ ᱨᱟᱹᱥᱠᱟᱹᱜ ᱛᱟᱵᱚᱱᱟ, ᱢᱮᱞᱟ, ᱪᱷᱟᱛᱟ, ᱡᱟᱛᱨᱟ, ᱯᱟᱛᱟ ᱫᱟᱬᱟᱱ ᱜᱮᱭᱟ ᱵᱚᱱ ᱥᱮ, ᱩᱱᱠᱩ ᱞᱟᱹᱜᱤᱫ ᱠᱟᱱᱟ ᱠᱷᱟᱥ ᱠᱟᱛᱮ᱾ ᱠᱟᱨᱚᱱ ᱪᱮᱫᱟᱜ ᱥᱮ ᱡᱟᱦᱟᱸ ᱯᱟᱹᱦᱤᱞ ᱠᱞᱤᱯ ᱨᱮ ᱟᱯᱮ ᱩᱱᱤ ᱵᱟᱹᱵᱩ ᱠᱚᱲᱟ ᱯᱮ ᱧᱮᱞ ᱠᱮᱫᱮᱭᱟ, ᱩᱱᱤ ᱵᱟᱹᱵᱩ ᱠᱚᱲᱟ ᱫᱚ ᱱᱟᱦᱟᱜ ᱠᱩᱲᱤ ᱥᱟᱶᱛᱮ ᱚᱲᱟᱜ ᱮ ᱨᱩᱣᱟᱹᱲᱚᱜ ᱠᱟᱱ ᱛᱟᱦᱮᱱᱟ, ᱩᱱ ᱚᱠᱛᱚ ᱨᱮ ᱯᱮᱭᱟ ᱫᱟᱨᱤᱱᱫᱟ ᱱᱟᱦᱟᱜ ᱪᱟᱹᱠᱩ ᱛᱮᱠᱚ ᱥᱚᱵᱚᱜ ᱠᱮᱫᱮᱭᱟ᱾ ᱩᱱᱤ ᱥᱟᱶᱨᱮ ᱟᱨᱦᱚᱸ ᱢᱤᱫᱴᱟᱝ ᱠᱚᱲᱟᱭ ᱛᱟᱦᱮᱸ ᱠᱟᱱᱟ, ᱟᱡᱨᱮᱱ ᱜᱟᱛᱮ ᱠᱚᱲᱟ᱾ ᱵᱩᱡᱷᱟᱹᱣ ᱫᱟᱯᱮ? ᱩᱱᱤ ᱟᱡᱨᱮᱱ ᱡᱟᱦᱟᱸᱭ ᱜᱟᱛᱮ ᱠᱚᱲᱟᱭ ᱛᱟᱦᱮᱸ ᱠᱟᱱᱟ, ᱩᱱᱤ ᱫᱚ ᱱᱟᱦᱟᱜ ᱱᱤᱭᱟᱹ ᱥᱚᱢᱚᱭ, ᱱᱤᱭᱟᱹ ᱚᱠᱛᱚ ᱨᱮᱫᱚ ᱱᱟᱦᱟᱜ ᱵᱟᱹᱱᱩᱭᱟ, ᱵᱚᱸᱜᱟ ᱛᱟᱞᱟᱭᱮᱱᱟᱭ᱾ ᱵᱟᱝᱢᱟ ᱱᱚᱝᱠᱟ ᱵᱟᱲᱟᱭᱚᱜ ᱠᱟᱱᱟ᱾ ᱩᱱᱤ ᱫᱚ ᱱᱟᱦᱟᱜ ᱪᱟᱹᱠᱩ ᱛᱮ, ᱪᱷᱩᱨᱤ ᱛᱮ ᱱᱟᱦᱟᱜ ᱠᱚ ᱥᱚᱵᱚᱜ ᱜᱚᱡ ᱠᱮᱫᱮᱭᱟ᱾ ᱟᱹᱰᱤ ᱛᱮ ᱫᱩᱠ ᱨᱮᱱᱟᱜ ᱠᱟᱛᱷᱟ ᱠᱟᱱᱟ ᱵᱚᱭᱦᱟ᱾ ᱠᱟᱨᱚᱱ ᱢᱤᱫᱴᱟᱝ ᱠᱩᱲᱤ ᱜᱤᱫᱽᱨᱟᱹ ᱠᱷᱟᱹᱛᱤᱨ ᱛᱮ ᱛᱤᱦᱤᱧ ᱢᱤᱫᱴᱟᱝ ᱠᱚᱲᱟ ᱜᱤᱫᱽᱨᱟᱹ, ᱠᱚᱲᱟ ᱦᱚᱯᱚᱱᱟᱜ ᱡᱤᱣᱤ ᱪᱟᱞᱟᱣ ᱮᱱᱟ᱾ ᱫᱩᱠ ᱨᱮᱱᱟᱜ ᱠᱟᱛᱷᱟ ᱵᱟᱝ ᱠᱟᱱᱟ? ᱟᱹᱰᱤ ᱛᱮ ᱫᱩᱠ ᱵᱩᱡᱷᱟᱹᱜ ᱠᱟᱱᱟ᱾ ᱛᱤᱦᱤᱧ ᱢᱮᱞᱟ ᱪᱷᱟᱛᱟ ᱧᱮᱞ ᱵᱚᱱ ᱫᱟᱬᱟᱱ ᱠᱟᱱᱟ, ᱠᱩᱲᱤ ᱱᱤᱭᱮ ᱵᱚᱱ ᱪᱟᱞᱟᱜ ᱠᱟᱱᱟ, ᱦᱟᱱᱛᱮ ᱱᱟᱛᱮ ᱵᱷᱤᱛᱟᱹᱨ ᱵᱟᱦᱨᱮ ᱵᱚᱱ ᱫᱟᱬᱟᱱ ᱠᱟᱱᱟ᱾ ᱩᱱ ᱚᱠᱛᱚ ᱨᱮ ᱟᱵᱚ ᱡᱟᱵ ᱮᱴᱟᱜ ᱪᱷᱟᱹᱛᱤᱠ ᱡᱟᱹᱛ, ᱡᱟᱦᱟᱸᱭ ᱠᱨᱤᱢᱤᱱᱟᱞ ᱠᱟᱱᱟ ᱠᱚ, ᱡᱟᱦᱟᱸᱭ ᱵᱟᱹᱲᱤᱡ ᱦᱚᱲ ᱠᱟᱱᱟ ᱠᱚ, ᱡᱟᱦᱟᱸᱭ ᱠᱩᱲᱤ ᱠᱚᱲᱟ ᱪᱮᱛᱟᱱ ᱨᱮ ᱱᱚᱡᱚᱨ ᱠᱚ ᱫᱚᱦᱚᱭᱮᱫᱟ, ᱩᱱᱠᱩ ᱦᱚᱲ ᱠᱚ ᱴᱟᱨᱜᱮᱴ ᱮᱫ ᱵᱚᱱᱟ᱾ ᱱᱚᱜᱼᱚ ᱱᱚᱝᱠᱟ ᱟᱵᱚ ᱪᱮᱛᱟᱱ ᱨᱮ ᱦᱟᱢᱞᱟ ᱠᱚ ᱪᱟᱞᱟᱣ ᱮᱫᱟ᱾ ᱦᱮᱸ ᱜᱟᱛᱮ ᱠᱚ, ᱟᱹᱰᱤ ᱛᱮ ᱫᱩᱠ ᱨᱮᱱᱟᱜ ᱠᱟᱛᱷᱟ ᱠᱟᱱᱟ ᱟᱨ ᱵᱟᱲᱟᱭ ᱠᱟᱜ ᱞᱟᱹᱠᱛᱤ ᱦᱚᱸ ᱠᱟᱱ ᱛᱟᱯᱮ ᱜᱮᱭᱟ᱾ ᱟᱯᱮ ᱥᱟᱱᱟᱢ ᱦᱚᱲ ᱴᱷᱮᱱ ᱨᱤᱠᱩᱭᱮᱥᱴ ᱢᱮᱱᱟᱜᱼᱟ᱾ ᱚᱱᱟᱛᱮ ᱱᱮᱦᱚᱨ ᱟᱨᱫᱟᱥ ᱢᱮᱱᱟᱜᱼᱟ, ᱱᱚᱣᱟ ᱵᱷᱤᱰᱤᱭᱳ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱮᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱛᱷᱟᱢᱵᱱᱮᱞ, ᱴᱟᱭᱴᱮᱞ, ᱤᱱᱴᱨᱳ ᱧᱮᱞ ᱠᱟᱛᱮ ᱯᱮ ᱵᱩᱡᱷᱟᱹᱣ ᱠᱮᱫ ᱜᱮᱭᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱦᱩᱭᱩᱜ ᱞᱟᱹᱜᱤᱫ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ ᱟᱨ ᱠᱷᱟᱨᱟᱯ ᱦᱚᱸ ᱵᱩᱡᱷᱟᱹᱜ ᱠᱟᱱᱟ, ᱠᱚᱥᱴᱚ ᱦᱚᱸ ᱵᱩᱡᱷᱟᱹᱜ ᱠᱟᱱᱟ᱾ ᱡᱟᱦᱟᱸᱭ ᱛᱤᱨᱞᱟᱹ ᱦᱚᱯᱚᱱ, ᱵᱟᱹᱵᱩ ᱠᱚᱲᱟ ᱡᱟᱦᱟᱸᱭ ᱵᱚᱱ ᱧᱮᱞ ᱠᱮᱫᱟ ᱯᱟᱹᱦᱤᱞ ᱠᱞᱤᱯ ᱨᱮ, ᱩᱱᱤ ᱫᱚ ᱱᱟᱦᱟᱜ ᱠᱩᱲᱤ ᱠᱷᱟᱹᱛᱤᱨ ᱛᱮ, ᱠᱩᱲᱤ ᱥᱟᱶᱛᱮ ᱢᱮᱞᱟ ᱠᱷᱚᱡ ᱚᱲᱟᱜ ᱨᱩᱣᱟᱹᱲ ᱚᱠᱛᱚ ᱨᱮ ᱱᱟᱦᱟᱜ ᱰᱟᱦᱟᱨ ᱨᱮᱠᱚ ᱥᱚᱵᱚᱜ ᱟᱠᱟᱫᱮᱭᱟ ᱠᱤᱪᱷᱩ ᱜᱟᱱ ᱫᱟᱨᱤᱱᱫᱟ᱾ ᱦᱮᱸ ᱜᱟᱛᱮ ᱠᱚ, ᱚᱱᱟᱛᱮ ᱥᱟᱵᱫᱷᱟᱱ ᱠᱟᱯᱮ ᱠᱟᱹᱱᱟᱹᱧ, ᱪᱮᱛᱚᱱᱟ ᱠᱟᱯᱮ ᱠᱟᱹᱱᱟᱹᱧ, ᱡᱟᱦᱟᱸᱭ ᱰᱟᱺᱜᱩᱣᱟᱹ ᱠᱚᱲᱟ ᱢᱮᱱᱟᱜ ᱯᱮᱭᱟ, ᱡᱟᱦᱟᱸᱭ ᱜᱮ ᱱᱚᱝᱠᱟ ᱠᱩᱲᱤ ᱱᱤᱭᱮᱛᱮ ᱧᱤᱫᱟᱹ ᱧᱩᱛ ᱡᱟᱦᱟᱸ ᱨᱮᱜᱮ ᱯᱮ ᱫᱟᱬᱟᱱ ᱠᱟᱱ ᱛᱟᱵᱚᱱᱟ, ᱨᱟᱥᱛᱟ ᱜᱷᱟᱴᱮ, ᱰᱟᱦᱟᱨ ᱠᱚᱨᱮ, ᱥᱟᱵᱫᱷᱟᱱᱚᱜ ᱛᱟᱵᱚᱱ ᱯᱮ ᱟᱨ ᱥᱟᱛᱟᱨᱠᱚᱜ ᱛᱟᱵᱚᱱ ᱯᱮ, ᱦᱩᱥᱤᱭᱟᱨ ᱨᱮ ᱛᱟᱦᱮᱱ ᱛᱟᱵᱚᱱ ᱯᱮ, ᱱᱚᱝᱠᱟ ᱟᱞᱚᱯᱮ ᱠᱟᱹᱢᱤᱭᱟ᱾ ᱜᱟᱛᱮ ᱠᱚ, ᱱᱚᱣᱟ ᱜᱷᱚᱴᱚᱱᱟ ᱫᱚ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮᱱᱟᱜ ᱯᱟᱠᱩᱲ ᱰᱤᱥᱴᱨᱤᱠᱴ ᱨᱮᱱᱟᱜ ᱨᱟᱢᱜᱚᱲ ᱚᱱᱛᱚᱨᱜᱚᱛ ᱨᱮ᱾ ᱛᱚ ᱜᱟᱛᱮ ᱠᱚ, ᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱱᱚᱣᱟ ᱜᱷᱚᱴᱚᱱᱟ ᱚᱠᱟ ᱞᱮᱠᱟ ᱜᱷᱚᱴᱟᱣ ᱮᱱᱟ᱾ ᱛᱚ ᱜᱟᱛᱮ ᱠᱚ, ᱤᱧ ᱞᱟᱹᱭ ᱯᱮ ᱠᱟᱱᱟ, ᱡᱟᱦᱟᱸ ᱯᱟᱹᱦᱤᱞ ᱠᱞᱤᱯ ᱨᱮ ᱟᱯᱮ ᱩᱱᱤ ᱵᱟᱹᱵᱩ ᱜᱤᱫᱽᱨᱟᱹ ᱯᱮ ᱧᱮᱞ ᱠᱮᱫᱮᱭᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱰᱮᱵᱷᱤᱰ᱾ ᱟᱨ ᱩᱱᱤ ᱥᱟᱶᱛᱮ ᱡᱟᱦᱟᱸᱭ ᱟᱨᱦᱚᱸ ᱢᱤᱫᱴᱟᱝ ᱵᱟᱹᱵᱩ ᱠᱚᱲᱟᱭ ᱛᱟᱦᱮᱸ ᱠᱟᱱᱟ, ᱩᱱᱤ ᱱᱟᱦᱟᱜ ᱟᱵᱚ ᱛᱟᱞᱟᱨᱮ ᱵᱟᱹᱱᱩᱭᱟ, ᱵᱚᱸᱜᱟ ᱛᱟᱞᱟᱣ ᱠᱟᱱᱟᱭ, ᱩᱱᱤᱭᱟᱜ ᱧᱩᱛᱩᱢ ᱛᱟᱦᱮᱸ ᱠᱟᱱᱟ ᱞᱚᱠᱷᱤᱱᱫᱚᱨ᱾ ᱛᱚ ᱱᱩᱠᱤᱱ ᱫᱚ ᱱᱟᱦᱟᱜ ᱢᱮᱞᱟ ᱧᱮᱞ ᱠᱤᱱ ᱪᱟᱞᱟᱣ ᱠᱟᱱ ᱛᱟᱦᱮᱱᱟ, ᱴᱷᱤᱠ ᱜᱮᱭᱟ᱾ ᱮᱵᱟᱨ ᱡᱟᱵ ᱢᱮᱞᱟ ᱧᱮᱞ ᱠᱤᱱ ᱪᱟᱞᱟᱣ ᱠᱟᱱ ᱛᱟᱦᱮᱱᱟ, ᱟᱨ ᱪᱟᱞᱟᱣ ᱠᱟᱛᱮ ᱩᱱᱤ ᱵᱟᱹᱵᱩ ᱠᱚᱲᱟ ᱡᱟᱦᱟᱸᱭ ᱰᱮᱵᱷᱤᱰ ᱠᱟᱱᱟᱭ, ᱩᱱᱤ ᱨᱮᱱ ᱡᱟᱦᱟᱸᱭ ᱜᱟᱨᱞᱯᱷᱨᱮᱱᱰ ᱠᱟᱱᱟ, ᱩᱱᱤ ᱠᱤᱱ ᱧᱟᱯᱟᱢ ᱫᱮ ᱠᱟᱱᱟ᱾ ᱧᱟᱯᱟᱢ ᱛᱟᱭᱚᱢ ᱠᱤᱪᱷᱩ ᱜᱷᱟᱹᱲᱤ ᱵᱤᱛᱟᱹᱣ ᱠᱟᱛᱮ ᱢᱮᱞᱟ ᱨᱮ, ᱚᱱᱟ ᱛᱟᱭᱚᱢ ᱚᱲᱟᱜ ᱠᱚ ᱨᱩᱣᱟᱹᱲᱚᱜ ᱠᱟᱱ ᱛᱟᱦᱮᱱᱟ᱾ ᱟᱨ ᱨᱩᱣᱟᱹᱲᱚᱜ ᱚᱠᱛᱚ ᱨᱮᱜᱮ ᱱᱟᱦᱟᱜ ᱠᱤᱪᱷᱩ ᱫᱟᱨᱤᱱᱫᱟ ᱰᱟᱦᱟᱨ ᱨᱮᱠᱚ ᱧᱟᱢᱮᱫ ᱠᱚᱣᱟ, ᱟᱨ ᱧᱟᱢ ᱠᱟᱛᱮ ᱱᱚᱝᱠᱟ ᱞᱟᱹᱲᱦᱟᱹᱭ ᱠᱚ ᱞᱟᱜᱟᱣ ᱠᱮᱫᱟ, ᱥᱮ ᱢᱟᱥᱛᱟᱱᱤ ᱩᱫᱩᱜ ᱠᱚ ᱞᱟᱜᱟᱣ ᱮᱱᱟ᱾ ᱟᱨ ᱚᱱᱟ ᱠᱟᱹᱯᱷᱟᱹᱨᱤᱭᱟᱹ ᱞᱟᱹᱲᱦᱟᱹᱭ ᱚᱠᱛᱚ ᱨᱮᱜᱮ ᱱᱟᱦᱟᱜ ᱟᱠᱚᱣᱟᱜ ᱪᱷᱩᱨᱤ ᱛᱟᱦᱮᱸ ᱠᱟᱱᱟ, ᱪᱷᱩᱨᱤ ᱠᱚ ᱛᱩᱫ ᱮᱫ ᱠᱟᱱᱟ᱾ ᱟᱨ ᱩᱱ ᱚᱠᱛᱚ ᱨᱮᱜᱮ ᱱᱟᱦᱟᱜ ᱩᱱᱤ ᱡᱟᱦᱟᱸᱭ ᱞᱚᱠᱷᱤᱱᱫᱚᱨ ᱧᱩᱛᱩᱢᱟᱱ ᱵᱟᱹᱵᱩ ᱠᱚᱲᱟᱭ ᱛᱟᱦᱮᱸ ᱠᱟᱱᱟ, ᱩᱱᱤ ᱫᱚ ᱱᱟᱦᱟᱜ ᱪᱷᱩᱨᱤ ᱛᱮᱭ ᱵᱟᱡᱟᱜ ᱠᱟᱱᱟ᱾ ᱛᱚ ᱵᱟᱡᱟᱜ ᱨᱮᱱᱟᱜ ᱠᱟᱨᱚᱱ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱩᱱᱠᱤᱱ ᱥᱟᱶᱛᱮ ᱡᱟᱦᱟᱸᱭ ᱠᱩᱲᱤ ᱛᱟᱦᱮᱸ ᱠᱟᱱᱟ, ᱩᱱᱤ ᱠᱩᱲᱤ ᱨᱮᱡ ᱠᱤᱱ ᱞᱟᱹᱜᱤᱫ ᱛᱮᱜᱮ ᱱᱟᱦᱟᱜ ᱩᱱᱠᱩ ᱫᱟᱨᱤᱱᱫᱟ ᱫᱚ ᱟᱹᱰᱤ ᱠᱚ ᱪᱮᱥᱴᱟ ᱞᱮᱫᱼᱟ᱾ ᱚᱱᱟ ᱠᱟᱨᱚᱱᱟᱜ ᱛᱮ ᱩᱱᱤ ᱡᱟᱵ ᱰᱮᱵᱷᱤᱰ ᱠᱚ ᱥᱟᱵᱚᱜ ᱤᱫᱤ ᱠᱟᱱ ᱛᱟᱦᱮᱱᱟ ᱪᱷᱩᱨᱤ ᱛᱮ, ᱩᱱ ᱚᱠᱛᱚ ᱨᱮᱜᱮ ᱩᱱᱤ ᱞᱚᱠᱷᱤᱱᱫᱚᱨ ᱵᱟᱹᱵᱩ ᱠᱚᱲᱟ ᱡᱟᱦᱟᱸᱭ ᱟᱵᱚ ᱛᱟᱞᱟᱨᱮ ᱵᱟᱹᱱᱩᱭᱟ, ᱩᱱᱤ ᱜᱮᱭ ᱞᱟᱦᱟᱭᱮᱱᱟ᱾ ᱵᱩᱡᱷᱟᱹᱣ ᱫᱟᱯᱮ? ᱡᱟᱵᱮ ᱞᱟᱦᱟᱭᱮᱱ ᱠᱷᱟᱡ ᱩᱱᱤ ᱡᱚᱥ ᱮᱱᱟ, ᱜᱷᱟᱭᱮᱞ ᱮᱱᱟᱭ, ᱵᱷᱤᱸᱫᱟᱹᱲ ᱮᱱᱟᱭ᱾ ᱚᱱᱟ ᱛᱟᱭᱚᱢ ᱩᱱᱠᱩ ᱡᱟᱦᱟᱸᱭ ᱫᱟᱨᱤᱱᱫᱟ ᱠᱟᱱᱟ ᱠᱚ, ᱩᱱᱠᱩ ᱫᱚ ᱚᱸᱰᱮ ᱠᱷᱚᱡ ᱠᱚ ᱫᱟᱹᱲ ᱯᱩᱪᱩᱡ ᱮᱱᱟ᱾ ᱫᱟᱹᱲ ᱛᱟᱭᱚᱢ ᱠᱤᱪᱷᱩ ᱢᱤᱫ ᱜᱷᱟᱹᱲᱤᱡ ᱛᱟᱭᱚᱢ ᱚᱱᱟ ᱟᱥᱮ ᱯᱟᱥᱮ ᱴᱚᱞᱟ ᱨᱮᱱ ᱦᱚᱲ ᱠᱚ ᱡᱟᱣᱨᱟᱭᱮᱱᱟ᱾ ᱡᱟᱣᱨᱟ ᱠᱟᱛᱮ ᱤᱱᱟᱹ ᱛᱟᱭᱚᱢ ᱯᱩᱞᱤᱥ ᱠᱚ ᱠᱷᱚᱵᱚᱨᱟᱫ ᱠᱚᱣᱟ ᱟᱨ ᱦᱚᱥᱯᱤᱴᱟᱞ ᱠᱚ ᱤᱫᱤ ᱠᱮᱫ ᱠᱚᱣᱟ᱾ ᱵᱟᱝᱢᱟ ᱱᱚᱝᱠᱟ ᱵᱟᱲᱟᱭᱚᱜ ᱠᱟᱱᱟ, ᱡᱟᱦᱟᱸᱭ ᱞᱚᱠᱷᱤᱱᱫᱚᱨ ᱧᱩᱛᱩᱢᱟᱱ ᱵᱟᱹᱵᱩ ᱠᱚᱲᱟ, ᱩᱱᱤ ᱫᱚ ᱚᱸᱰᱮ ᱜᱮ ᱵᱚᱸᱜᱟ ᱛᱟᱞᱟ ᱩᱛᱟᱹᱨ ᱮᱱᱟ, ᱟᱨ ᱡᱟᱦᱟᱸᱭ ᱰᱮᱵᱷᱤᱰ ᱧᱩᱛᱩᱢᱟᱱ ᱵᱟᱹᱵᱩ ᱠᱚᱲᱟ, ᱩᱱᱤ ᱫᱚ ᱦᱟᱸᱜ ᱦᱟᱥᱯᱟᱛᱟᱞ ᱨᱮᱵᱚᱱ ᱧᱮᱞ ᱠᱮᱫᱮᱭᱟ, ᱡᱟᱦᱟᱸ ᱯᱟᱹᱦᱤᱞ ᱠᱞᱤᱯ ᱨᱮᱵᱚᱱ ᱧᱮᱞ ᱠᱮᱫᱮᱭᱟ᱾ ᱟᱨ ᱱᱚᱣᱟ ᱠᱞᱤᱯ ᱨᱮᱦᱚᱸ ᱵᱚᱱ ᱧᱮᱞᱮᱭᱟ ᱱᱟᱦᱟᱜ᱾ ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱩᱱᱠᱩᱣᱟᱜ ᱡᱟᱦᱟᱸ ᱵᱷᱤᱰᱤᱭᱳ ᱠᱞᱤᱯ ᱠᱟᱱᱟ, ᱯᱷᱩᱴᱮᱡᱽ ᱠᱟᱱᱟ ᱦᱚᱥᱯᱤᱴᱟᱞ ᱨᱮᱱᱟᱜ, ᱪᱮᱫ ᱪᱮᱫ ᱠᱚ ᱵᱚᱭᱟᱱ ᱠᱚ ᱮᱢ ᱟᱠᱟᱜᱼᱟ, ᱩᱱᱤ ᱞᱚᱠᱷᱤᱱᱫᱚᱨ ᱵᱟᱹᱵᱩ ᱠᱚᱲᱟ ᱨᱮᱱ ᱟᱡ ᱫᱤᱫᱤ ᱱᱟᱦᱟᱜ ᱱᱚᱣᱟ ᱠᱚ ᱪᱮᱛᱟᱱ ᱛᱮ ᱪᱮᱫ ᱪᱮᱫ ᱠᱚ ᱵᱚᱭᱟᱱᱮ ᱮᱢ ᱟᱠᱟᱜᱼᱟ, ᱩᱱᱤᱭᱟᱜ ᱠᱟᱛᱷᱟ ᱵᱚᱭᱟᱱ ᱦᱚᱸᱵᱚᱱ ᱟᱸᱡᱚᱢᱟ, ᱛᱚᱵᱮ ᱟᱱᱟᱜ ᱵᱚᱱ ᱵᱩᱡᱷᱟᱹᱣ ᱫᱟᱲᱮᱭᱟᱜᱼᱟ ᱡᱮ ᱜᱷᱚᱴᱚᱱᱟᱴᱟ ᱪᱮᱫ ᱞᱮᱠᱟ ᱜᱷᱚᱴᱟᱣ ᱞᱮᱱᱟ, ᱦᱮᱸ ᱥᱮ ᱵᱟᱝ? ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱚᱱᱟ ᱠᱞᱤᱯ ᱢᱮᱱᱟᱜᱼᱟ ᱦᱩᱰᱤᱧ ᱫᱷᱟᱨᱟ ᱛᱮ, ᱚᱱᱟ ᱵᱚᱱ ᱧᱮᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ये कब का घटना है? कल का। रात में? हाँ, रात नहीं हुआ था। दिन में ही? रात में 9 बजे। 9 बजे रात में। और कौन कौन था इसके साथ? मेरा भाई और मेरा भैया का बेटा और एक वो लड़की। लड़की कौन लगती थी इसका? उसका हाँ? उसका उसका ये गर्लफ्रेंड। गर्लफ्रेंड। मारपीट हुआ है? पता नहीं, हमको भी मालूम नहीं। अच्छा। इस मामले के केंद्र बिंदु डेविड ने बताया कि यह पूरा घटनाक्रम उसकी गर्लफ्रेंड को बचाने के लिए हुआ है। उन लोगों पर इसीलिए चाकू चली क्योंकि उन लोगों ने गर्लफ्रेंड को बचाने का प्रयास किया था। गए थे मेला देखने उधर रामगढ़ तरफ, तो उधर से हम चल गए अपने गर्लफ्रेंड की तरफ, उधर सरैया, वहाँ से लेने। तो उधर गए दो जन, मेरा और एक दोस्त था। तो गए, फ़ोन किए, बोले कि निकलो, हम जा रहे हैं। तो निकल रही थी तो बैठा लिए और आ रहे थे घर तरफ। घर तरफ आ रहे थे तो उधर में क्या बोलते हैं, तो तीन गो लड़का थे गाड़ी से। तो हम लोग घर आ रहे थे तो उधर में रोक दिया पथरिया तरफ में, मतलब ओवरटेक कर दिया, बीच में गाड़ी रोक दिया और पूछने लगा कि कहाँ जा रहे हो। तो हम लोग बोले घर जा रहे हैं। तो उसको, मतलब लड़की को गाड़ी से, मतलब उतार रहा था। तो हम बोले काहे उतार रहे हो इसको, कोई जान पहचान है? तो बोला नहीं उतारो, तो कुछ नहीं बोला। तो हम उसको, वो पकड़ा तो हम भी उतर गए उसको बचाने के लिए। तो उसको चाकू निकाला और मारना शुरू हो गया। इससे मेरा, मतलब मेरा दोस्त का भी जान चल गया। उन लोग को पहचानते हैं? लड़का लोग तो मैंने उसको देखा नहीं, लेकिन पहचान नहीं पाएंगे शायद उतना। अच्छा, वो लड़की पहचानती थी उन लोग को? जानती थी? वो भी नहीं पहचानती होगी। वो भी बोली पता नहीं, हम भी नहीं देखे हैं उसको। तो क्या नाम हुआ आपका? उसके बाद क्या हुआ? फिर सूचना वगैरह कैसे आप लोग दिए? हम लोग इधर, हम तो उधर में पास में एक घर था, तो हम चिल्लाए तो आसपास के लोग आए, वो लोग तो भाग गया। तो बोले ऐसे ऐसे फ़ोन करो घर वालों को, तो फ़ोन किया तो सब मम्मी पापा सब आ गए। पुलिस पहुंची थी? पुलिस नहीं। नहीं पहुंची थी? नहीं। फिर आप लोग को इलाज वगैरह के लिए कैसे भेजा गया वहाँ से? हाँ? इलाज के लिए कैसे भेजा गया फिर आप लोग को? इलाज के लिए कॉल किए एम्बुलेंस को, तो आया, वहीं से हम लोग आ गए इधर। एम्बुलेंस घर आया था? हाँ। क्या नाम है आपका? मेरा नाम डेविड मरांडी। चाकू किसको किसको मारा था? चाकू से हम सभी तीनों को। तीनों को मारा? लड़की को भी, हमको और मेरा दोस्त को भी। वो लोग पैदल ही था? नहीं, वो लोग गाड़ी से आया हुआ। ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱟᱸᱡᱚᱢ ᱠᱮᱫᱟ, ᱵᱟᱲᱟᱭ ᱠᱮᱫᱟ ᱯᱮ, ᱦᱮᱸ ᱥᱮ ᱵᱟᱝ? ᱟᱹᱰᱤ ᱛᱮ ᱫᱩᱠ ᱨᱮᱱᱟᱜ ᱠᱟᱛᱷᱟ ᱠᱟᱱᱟ᱾ ᱟᱵᱚ ᱥᱟᱱᱛᱟᱲ ᱱᱤᱛ ᱦᱟᱹᱨᱤᱡ ᱛᱮ ᱠᱳᱱᱳ ᱥᱟᱫᱷᱤᱱ ᱵᱟᱝᱵᱚᱱ ᱧᱟᱢ ᱞᱮᱫᱟ᱾ ᱛᱮᱦᱮᱧ ᱟᱵᱚᱣᱟᱜ ᱥᱚᱨᱠᱟᱨ, ᱟᱵᱚᱣᱟᱜ ᱨᱟᱡᱽ ᱡᱟᱦᱟᱸ ᱵᱚᱱ ᱢᱮᱱ ᱵᱟᱲᱟᱭᱟ ᱥᱮ, ᱱᱚᱣᱟ ᱫᱚ ᱠᱷᱟᱹᱞᱤ ᱢᱚᱪᱟ ᱨᱮᱜᱮ ᱢᱮᱱᱚᱜ ᱠᱟᱱᱟ, ᱢᱮᱱᱠᱷᱟᱱ ᱟᱵᱚᱣᱟᱜ ᱡᱟᱦᱟᱸ ᱫᱤᱥᱚᱢ ᱠᱟᱱᱟ, ᱫᱤᱥᱚᱢ ᱨᱮᱫᱚ ᱛᱤᱥ ᱨᱮᱦᱚᱸ ᱵᱟᱝ ᱞᱟᱹᱜᱩᱜ ᱠᱟᱱᱟ᱾ ᱡᱮᱦᱮᱛᱩ ᱟᱵᱚᱨᱮᱱ ᱥᱚᱨᱠᱟᱨ ᱢᱮᱱᱟᱭᱟ ᱦᱮᱢᱚᱱᱛ ᱥᱚᱨᱠᱟᱨ, ᱱᱤᱛ ᱦᱟᱹᱨᱤᱡ ᱛᱮ ᱟᱵᱚ ᱥᱟᱫᱷᱤᱱᱚᱛᱟ ᱵᱟᱝ ᱮ ᱮᱢ ᱫᱟᱲᱮ ᱟᱠᱟᱫ ᱵᱚᱱᱟ, ᱟᱨ ᱩᱱᱤᱜᱮ ᱦᱟᱨ ᱴᱟᱭᱤᱢ ᱦᱟᱨ ᱵᱟᱨ ᱵᱷᱳᱴ ᱨᱮᱵᱚᱱ ᱡᱤᱛᱟᱹᱣ ᱮᱫᱮ ᱠᱟᱱᱟ᱾ ᱟᱹᱰᱤ ᱫᱩᱨᱵᱷᱟᱜᱽᱭᱚ ᱨᱮᱱᱟᱜ ᱵᱮᱯᱟᱨ ᱠᱟᱱᱟ ᱱᱚᱣᱟ ᱫᱚ ᱵᱚᱭᱦᱟ ᱠᱚ᱾ ᱟᱹᱰᱤ ᱛᱮ ᱠᱷᱟᱨᱟᱯ ᱥᱛᱷᱤᱛᱤ ᱨᱮ ᱢᱮᱱᱟᱜ ᱵᱚᱱᱟ᱾ ᱠᱟᱨᱚᱱ ᱪᱮᱫᱟᱜ ᱥᱮ ᱟᱵᱚᱣᱟᱜ ᱫᱤᱥᱚᱢ ᱨᱮ ᱟᱵᱚ ᱥᱩᱠ ᱨᱮ ᱥᱟᱱᱛᱤ ᱨᱮ ᱵᱟᱹᱱᱩᱜ ᱵᱚᱱᱟ᱾ ᱛᱤᱦᱤᱧ ᱮᱴᱟᱜ ᱪᱷᱟᱹᱛᱤᱠ ᱡᱟᱹᱛ ᱴᱷᱮᱱ ᱵᱚᱱ ᱡᱟᱞᱟᱣ ᱦᱚᱪᱚᱜ ᱠᱟᱱᱟ ᱵᱚᱱ, ᱠᱚᱪᱞᱚᱱ ᱦᱚᱪᱚᱜ ᱠᱟᱱᱟ ᱵᱚᱱ, ᱜᱚᱡ ᱦᱟᱡᱟᱢ ᱦᱚᱪᱚᱜ ᱠᱟᱱᱟ ᱵᱚᱱ, ᱡᱩᱢᱤ ᱡᱟᱭᱜᱟ ᱵᱚᱱ ᱞᱩᱴ ᱦᱚᱪᱚᱜ ᱠᱟᱱᱟ, ᱵᱟᱹᱦᱩ ᱠᱩᱲᱤ ᱠᱚ ᱨᱮᱡ ᱮᱫ ᱵᱚᱱᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ, ᱦᱮᱸ ᱥᱮ ᱵᱟᱝ? ᱛᱚᱵᱮ ᱥᱟᱹᱨᱤᱜᱮ ᱱᱚᱣᱟ ᱠᱟᱛᱷᱟ ᱟᱸᱡᱚᱢ ᱠᱟᱛᱮ, ᱱᱚᱣᱟ ᱵᱚᱭᱟᱱ ᱟᱸᱡᱚᱢ ᱠᱟᱛᱮ ᱟᱹᱰᱤ ᱛᱮ ᱠᱚᱥᱴᱚ ᱵᱩᱡᱷᱟᱹᱣ ᱮᱱᱟ᱾ ᱛᱤᱦᱤᱧ ᱟᱵᱚ ᱫᱤᱥᱚᱢ ᱨᱮ ᱥᱟᱱᱛᱤ ᱪᱮᱫᱟᱜ ᱵᱟᱹᱱᱩᱜᱼᱟ? ᱛᱤᱦᱤᱧ ᱥᱟᱱᱛᱤ ᱪᱮᱫᱟᱜ ᱵᱟᱹᱱᱩᱜᱼᱟ? ᱢᱤᱫᱴᱮᱡ ᱜᱩᱱᱟᱹᱱᱚᱜ ᱞᱮᱠᱟᱱ ᱠᱟᱛᱷᱟ ᱠᱟᱱᱟ᱾ JMM ᱥᱚᱨᱠᱟᱨ, ᱡᱟᱦᱟᱸ ᱦᱮᱢᱚᱱᱛ ᱥᱚᱨᱠᱟᱨ ᱤᱱᱟᱹᱜ ᱫᱤᱱᱮ ᱨᱟᱡᱽ ᱠᱮᱫᱟᱭ, ᱩᱱᱤᱭᱟᱜ ᱨᱟᱡᱽ ᱚᱠᱛᱚ ᱨᱮᱜᱮ ᱱᱚᱝᱠᱟ ᱥᱮᱸᱜᱮᱞ ᱡᱩᱞᱩᱜ ᱠᱟᱱᱟ ᱪᱮᱫᱟᱜ? ᱛᱮᱦᱮᱧ ᱟᱵᱚ ᱥᱟᱱᱛᱟᱞ ᱛᱤᱨᱞᱟᱹ ᱦᱚᱯᱚᱱ ᱪᱮᱛᱟᱱ ᱨᱮᱜᱮ ᱤᱱᱟᱹᱜ ᱚᱛᱛᱟᱪᱟᱨ, ᱡᱟᱭ ᱡᱩᱞᱩᱢ, ᱠᱚᱪᱞᱚᱱ ᱪᱮᱫᱟᱜ? ᱢᱮᱞᱟ ᱪᱷᱟᱛᱟ ᱚᱠᱟ ᱥᱩᱠ ᱥᱟᱱᱛᱤ ᱛᱮ ᱵᱟᱝᱵᱚᱱ ᱫᱟᱬᱟ ᱫᱟᱲᱮᱭᱟᱜ ᱠᱟᱱᱟ᱾ ᱪᱮᱫᱟᱜ ᱵᱟᱝᱵᱚᱱ ᱫᱟᱬᱟ ᱫᱟᱲᱮᱭᱟᱜ ᱠᱟᱱᱟ ᱟᱵᱚᱣᱟᱜ ᱫᱤᱥᱚᱢ ᱦᱩᱭ ᱠᱟᱛᱮ? ᱜᱩᱱᱟᱹᱱᱚᱜ ᱞᱮᱠᱟᱱ ᱠᱟᱛᱷᱟ ᱠᱟᱱᱟ᱾ ᱛᱮᱦᱮᱧ ᱮᱴᱟᱜ ᱡᱟᱹᱛ ᱛᱮᱦᱮᱧ ᱱᱚᱜᱼᱚ ᱱᱚᱝᱠᱟ ᱟᱵᱚ ᱪᱮᱛᱟᱱ ᱨᱮᱠᱚ ᱡᱟᱭ ᱡᱩᱞᱩᱢ ᱠᱚᱪᱞᱚᱱᱮᱫ ᱠᱟᱱᱟ ᱠᱚ᱾ ᱱᱚᱣᱟ ᱫᱚ ᱜᱟᱞᱟᱛ ᱠᱟᱱᱟ ᱵᱚᱭᱦᱟ᱾ ᱛᱤᱱᱟᱹᱜ ᱫᱤᱱ ᱟᱫᱚ ᱱᱚᱝᱠᱟ ᱵᱚᱱ ᱡᱟᱹᱯᱤᱫ ᱠᱟᱜᱼᱟ? ᱟᱫᱚ ᱧᱮᱞ ᱴᱷᱤᱠ ᱠᱟᱛᱮ ᱚᱱᱟᱛᱤᱧ ᱢᱮᱱᱟ ᱡᱮ ᱱᱤᱭᱟᱹ ᱵᱟᱨ ᱵᱷᱳᱴ ᱵᱚᱱ ᱮᱢ ᱠᱷᱟᱡ, ᱡᱟᱵ ᱪᱩᱱᱟᱵ ᱦᱩᱭᱩᱜᱼᱟ, ᱧᱮᱞ ᱴᱷᱤᱠ ᱠᱟᱛᱮ ᱪᱩᱱᱟᱵ ᱨᱮ ᱵᱷᱳᱴ ᱮᱢ ᱦᱩᱭᱩᱜᱼᱟ᱾ ᱚᱱᱟ ᱛᱟᱭᱚᱢ ᱡᱟᱦᱟᱸᱭ ᱱᱟᱣᱟ ᱯᱟᱨᱴᱤ ᱵᱚᱱ ᱪᱩᱱᱟᱣ ᱠᱚᱣᱟ, ᱟᱨ ᱵᱟᱝᱠᱷᱟᱡ ᱥᱟᱱᱛᱤ ᱫᱚ ᱛᱤᱥ ᱨᱮᱦᱚᱸ ᱵᱟᱝ ᱦᱤᱡᱩᱜᱼᱟ᱾ ᱛᱤᱦᱤᱧ ᱱᱚᱝᱠᱟ ᱜᱮ ᱟᱵᱚ ᱠᱚ ᱠᱚᱪᱞᱚᱱ ᱞᱟᱸᱜᱟ ᱵᱚᱱᱟ, ᱜᱚᱡ ᱦᱟᱡᱟᱢ ᱵᱚᱱᱟ ᱠᱚ, ᱟᱵᱚᱨᱮᱱ ᱵᱟᱹᱦᱩ ᱵᱤᱴᱤ ᱠᱚ ᱦᱟᱛᱟᱣ ᱠᱚᱣᱟ ᱠᱚ, ᱥᱟᱱᱟᱢ ᱠᱤᱪᱷᱩ ᱠᱚ ᱞᱩᱴᱯᱟᱴ ᱛᱟᱵᱚᱱᱟ ᱠᱚ᱾ ᱱᱚᱝᱠᱟ ᱜᱮ ᱦᱩᱭ ᱤᱫᱤᱜᱼᱟ ᱟᱵᱚ ᱥᱟᱶᱛᱮ᱾ ᱵᱩᱡᱷᱟᱹᱣ ᱫᱟᱯᱮ? ᱟᱹᱰᱤ ᱛᱮ ᱫᱩᱠ ᱨᱮᱱᱟᱜ ᱠᱟᱛᱷᱟ ᱠᱟᱱᱟ ᱵᱚᱭᱦᱟ, ᱟᱹᱰᱤ ᱛᱮ ᱠᱚᱥᱴᱚ ᱦᱚᱸ ᱵᱩᱡᱷᱟᱹᱜ ᱠᱟᱱᱟ᱾ ᱛᱚ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾